ᱡᱚᱦᱟᱨ ᱜᱮ ᱜᱟᱛᱮ ᱠᱚ, ᱟᱹᱞᱤᱧᱟᱜ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱥᱟᱭᱮᱫᱟᱹᱧ ᱠᱤ ᱟᱯᱮ ᱠᱚ ᱥᱟᱱᱟᱢ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚᱞᱤᱧ ᱵᱟᱲᱟᱭ ᱦᱚᱪᱚ ᱯᱮᱭᱟ ᱠᱤ ᱟᱵᱚ ᱤᱞᱮᱠᱥᱚᱱ ᱨᱮ ᱵᱷᱳᱴ ᱵᱚ ᱮᱢᱟᱜ ᱠᱟᱱᱟ, ᱛᱚ ᱟᱵᱮᱱ ᱚᱱᱟ ᱵᱷᱳᱴᱟᱨ ᱞᱤᱥᱴ ᱪᱮᱫ ᱞᱮᱠᱟᱛᱮ ᱵᱮᱱ ᱧᱮᱞ ᱫᱟᱲᱮᱭᱟᱜᱼᱟ, ᱚᱱᱟ ᱨᱮ ᱯᱩᱨᱟᱹ ᱰᱤᱴᱮᱞ ᱛᱮᱦᱮᱧ ᱫᱚᱞᱤᱧ ᱞᱟᱹᱭ ᱟᱯᱮᱭᱟ᱾ ᱠᱤ ᱡᱮᱭᱥᱮ ᱠᱤ ᱱᱚᱣᱟ ᱱᱮᱠᱥᱴ ᱱᱤᱭᱟᱹ ᱵᱟᱨ ᱡᱟᱦᱟᱸᱴᱟᱜ ᱵᱷᱳᱴ ᱦᱩᱭᱩᱜᱼᱟ, ᱡᱮᱭᱥᱮ ᱠᱤ ᱟᱵᱚ ᱡᱷᱟᱲᱠᱷᱚᱸᱰ ᱨᱮ ᱵᱷᱳᱴ ᱤᱞᱮᱠᱥᱚᱱ ᱦᱩᱭᱩᱜ ᱨᱮᱭᱟᱜ ᱠᱟᱱᱟ, ᱡᱮᱭᱥᱮ ᱠᱤ ᱣᱟᱨᱰ ᱢᱩᱠᱷᱤᱭᱟᱹ ᱠᱚᱨᱮᱱᱟᱜ, ᱛᱚ ᱚᱱᱟ ᱞᱟᱹᱜᱤᱫ ᱵᱷᱳᱴᱟᱨ ᱞᱤᱥᱴ ᱮ ᱡᱟᱹᱨᱤᱭᱮᱫᱟ᱾ ᱛᱚ ᱱᱚᱣᱟ ᱢᱟᱹᱦᱱᱟᱹ 5 ᱡᱟᱱᱩᱣᱟᱨᱤ 2022 ᱨᱮ ᱵᱷᱳᱴᱟᱨ ᱞᱤᱥᱴ ᱮ ᱡᱟᱹᱨᱤ ᱠᱟᱫᱟ᱾ ᱛᱚ ᱚᱱᱟ ᱫᱚ ᱪᱮᱫ ᱞᱮᱠᱟᱛᱮ ᱟᱵᱚ ᱠᱨᱳᱢ ᱵᱨᱟᱣᱡᱟᱨ ᱠᱷᱚᱱ ᱰᱟᱭᱨᱮᱠᱴ ᱵᱚ ᱞᱤᱥᱴ ᱵᱚ ᱰᱟᱣᱩᱱᱞᱳᱰ ᱫᱟᱲᱮᱭᱟᱜᱼᱟ ᱟᱨ ᱪᱮᱫ ᱞᱮᱠᱟᱛᱮ ᱵᱚᱱ ᱧᱮᱞ ᱫᱟᱲᱮᱭᱟᱜᱼᱟ, ᱚᱱᱟ ᱜᱮ ᱛᱮᱦᱮᱧ ᱵᱷᱤᱰᱤᱭᱳ ᱨᱤᱧ ᱞᱟᱹᱭ ᱟᱯᱮᱭᱟ᱾ ᱢᱟ ᱛᱚᱵᱮ ᱠᱷᱟᱱ ᱵᱷᱤᱰᱤᱭᱳ ᱵᱟᱝ ᱵᱤᱞᱚᱢ ᱠᱟᱛᱮ ᱵᱷᱤᱰᱤᱭᱳ ᱫᱚ ᱪᱮᱫ ᱞᱮᱠᱟᱛᱮ ᱵᱷᱳᱴᱟᱨ ᱞᱤᱥᱴ ᱵᱚᱱ ᱧᱮᱞᱟ ᱟᱨ ᱰᱟᱣᱩᱱᱞᱳᱰ ᱟᱵᱚᱱ PDF, ᱢᱟ ᱛᱚᱵᱮ ᱠᱷᱟᱱ ᱵᱷᱤᱰᱤᱭᱳ ᱞᱟᱦᱟ ᱥᱮᱫ ᱵᱚᱱ ᱮᱛᱚᱦᱚᱵ ᱮᱫᱟ ᱟᱨ ᱢᱳᱵᱟᱭᱤᱞ ᱥᱠᱨᱤᱱ ᱨᱮᱵᱚᱱ ᱪᱟᱞᱟᱜ ᱠᱟᱱᱟ᱾ ᱛᱟᱠᱤ ᱚᱸᱰᱮ ᱥᱚᱵᱥᱮ ᱯᱮᱦᱞᱮ ᱟᱵᱮᱱ ᱱᱚᱣᱟ ᱠᱨᱳᱢ ᱵᱨᱟᱣᱡᱟᱨ ᱢᱮᱱᱟᱜᱼᱟ, ᱚᱱᱟ ᱠᱨᱳᱢ ᱵᱨᱟᱣᱡᱟᱨ ᱱᱚᱜᱼᱚᱭ ᱞᱟᱝ ᱧᱮᱞᱚᱜ ᱠᱟᱱᱟ, ᱚᱱᱟ ᱠᱨᱳᱢ ᱵᱨᱟᱣᱡᱟᱨ ᱳᱯᱮᱱ ᱵᱮᱱ ᱟᱨ ᱱᱚᱰᱮ ᱞᱤᱧ ᱠᱞᱤᱠ ᱮᱫᱟ᱾ ᱯᱟᱲᱟᱣᱮᱱ ᱛᱟᱵᱮᱱᱟ᱾ ᱛᱚ ᱟᱵᱮᱱ ᱱᱚᱰᱮ ᱱᱚᱣᱟ ᱥᱟᱨᱪ ᱵᱟᱨ ᱨᱮ ᱟᱵᱮᱱ ᱥᱟᱨᱪ ᱵᱮᱱ, ᱱᱚᱰᱮ ᱥᱟᱨᱪ ᱵᱮᱱ ECI dot, ᱱᱚᱜᱼᱚᱭ ᱟᱵᱮᱱ ᱥᱮᱱ ᱱᱚᱜᱼᱚᱭ ᱥᱟᱡᱮᱥᱚᱱ ᱠᱮᱫ ᱵᱮᱱᱟᱭ ᱠᱤ eci.government.in, ᱛᱚ ᱚᱱᱟ ᱜᱮᱵᱮᱱ ᱥᱟᱨᱪᱟ᱾ ᱤᱞᱮᱠᱥᱚᱱ ᱠᱚᱢᱤᱥᱚᱱ ᱚᱯᱷ ᱤᱱᱰᱤᱭᱟ, ᱱᱚᱣᱟ ᱨᱮᱭᱟᱜ ᱯᱷᱩᱞ ᱯᱷᱚᱨᱢ ᱦᱩᱭᱩᱜ ᱠᱟᱱᱟ᱾ ᱛᱚ ᱟᱵᱮᱱ ᱱᱚᱣᱟ ᱨᱮᱜᱮ ᱠᱞᱤᱠ ᱵᱮᱱ᱾ ᱟᱵᱮᱱ ᱚᱱᱟ ᱨᱮ ᱡᱮᱭᱥᱮ ᱵᱮᱱ ᱠᱞᱤᱠᱟ, ᱛᱚ ᱡᱟᱦᱟᱸ ᱵᱷᱳᱴᱟᱨ ᱞᱤᱥᱴ ᱨᱮᱭᱟᱜ ᱢᱮᱱ ᱥᱟᱭᱤᱴ ᱠᱟᱱᱟ ᱯᱩᱨᱟᱹ ᱚᱞ ᱤᱱᱰᱤᱭᱟ ᱨᱮᱭᱟᱜ, ᱚᱱᱟ ᱥᱟᱭᱤᱴ ᱞᱟᱲᱟᱜᱼᱟ᱾ ᱱᱚᱜᱼᱚᱭ ᱞᱟᱝ ᱞᱟᱲᱟᱜ ᱠᱟᱱᱟ᱾ ᱧᱮᱞ ᱫᱟᱵᱮᱱ ᱠᱤ ᱱᱚᱣᱟ ᱡᱟᱦᱟᱸᱴᱟᱜ ᱵᱷᱳᱴᱟᱨ ᱞᱤᱥᱴ ᱨᱮᱭᱟᱜ ᱢᱮᱱ ᱱᱚᱣᱟ ᱥᱟᱭᱤᱴ ᱠᱟᱱᱟ, ᱛᱚ ᱞᱟᱲᱟᱭᱮᱱᱟ᱾ ᱛᱚ ᱩᱥᱠᱮ ᱵᱟᱫ ᱵᱮᱱ ᱧᱮᱞ ᱮᱫᱟ ᱠᱤ ᱱᱚᱣᱟ ᱨᱮ ᱠᱩᱪ ᱥᱟᱡᱮᱥᱚᱱ ᱢᱮᱱᱟᱜᱼᱟ, ᱛᱚ ᱱᱚᱣᱟ ᱡᱩᱢ ᱠᱟᱛᱮ ᱞᱤᱧ ᱩᱫᱩᱜ ᱟᱵᱮᱱ᱾ ᱟᱨ ᱱᱚᱣᱟ ᱞᱤᱧ ᱞᱟᱹᱭ ᱟᱵᱮᱱᱟ ᱠᱤ ᱟᱵᱮᱱ ᱡᱩᱫᱤ ᱢᱳᱵᱟᱭᱤᱞ ᱛᱮᱵᱮᱱ ᱧᱮᱞᱮᱫ ᱠᱷᱟᱡ ᱫᱚ, ᱛᱚ ᱟᱵᱮᱱ ᱱᱚᱜᱼᱚᱭ ᱪᱮᱛᱟᱱ ᱨᱮ ᱛᱷᱨᱤ ᱰᱚᱴ ᱧᱮᱞᱚᱜ ᱠᱟᱱᱟ, ᱚᱱᱟ ᱛᱷᱨᱤ ᱰᱚᱴ ᱨᱮ ᱠᱞᱤᱠ ᱵᱮᱱ ᱠᱨᱳᱢ ᱵᱨᱟᱣᱡᱟᱨ ᱨᱮ, ᱟᱨ ᱵᱮᱱ ᱨᱟᱠᱟᱵᱟ᱾ ᱛᱚ ᱱᱚᱜᱼᱚᱭ ᱞᱟᱝ ᱰᱮᱥᱠᱴᱚᱯ ᱥᱟᱭᱤᱴ, ᱚᱱᱟ ᱰᱮᱥᱠᱴᱚᱯ ᱥᱟᱭᱤᱴ ᱫᱚ ᱟᱵᱮᱱ ᱫᱚᱵᱮᱱ ᱮᱱᱮᱵᱚᱞ ᱠᱟᱜᱼᱟ, ᱛᱟᱠᱤ ᱡᱟᱦᱟᱸ ᱡᱩᱫᱤ ᱩᱥᱠᱮ ᱵᱟᱫ ᱟᱵᱮᱱ ᱱᱮᱠᱥᱴ ᱯᱚᱭᱮᱱᱴ ᱨᱮᱵᱚᱱ ᱪᱟᱞᱟᱜᱼᱟ ᱠᱤ ᱟᱵᱮᱱ ᱱᱚᱣᱟ ᱵᱷᱳᱴᱟᱨ ᱞᱤᱥᱴ ᱰᱟᱣᱩᱱᱞᱳᱰ ᱨᱮᱭᱟᱜ ᱠᱟᱱᱟ᱾ ᱛᱚ ᱟᱵᱮᱱ ᱱᱚᱜᱼᱚᱭ ᱵᱮᱱ ᱧᱮᱞ ᱮᱫᱟ ᱠᱤ ᱯᱩᱨᱟᱹ ᱱᱚᱣᱟ ᱚᱞ ᱤᱱᱰᱤᱭᱟ ᱨᱮᱭᱟᱜ ᱯᱩᱨᱟᱹ ᱱᱚᱰᱮ ᱥᱟᱭᱤᱴ ᱢᱮᱱᱟᱜᱼᱟ᱾ ᱱᱚᱰᱮ ᱠᱷᱚᱡ ᱟᱵᱮᱱ ᱯᱩᱨᱟᱹ ᱤᱱᱰᱤᱭᱟ ᱨᱮᱭᱟᱜ ᱱᱚᱜᱼᱚᱭ ᱞᱟᱝ ᱱᱚᱜᱼᱚᱭ ᱵᱮᱱ ᱧᱮᱞ ᱫᱟᱲᱮᱭᱟᱜ ᱠᱟᱱᱟ ᱠᱤ link to official state of Chief Election Officer᱾ ᱱᱚᱜᱼᱚᱭ ᱞᱟᱝ 36ᱴᱟ ᱥᱴᱮᱴ ᱢᱮᱱᱟᱜᱼᱟ᱾ ᱛᱚ ᱚᱱᱟ ᱞᱟᱹᱜᱤᱫ ᱱᱚᱜᱼᱚᱭ ᱱᱚᱰᱮ ᱟᱵᱮᱱ ᱠᱞᱤᱠ ᱵᱮᱱ᱾ ᱱᱚᱜᱼᱚᱭ ᱠᱞᱤᱠ ᱠᱮᱫᱟ ᱵᱮᱱ᱾ ᱚᱱᱟᱨᱮ ᱡᱮᱭᱥᱮ ᱵᱮᱱ ᱠᱞᱤᱠᱟ ᱛᱚ ᱟᱵᱮᱱᱟᱜ ᱥᱴᱮᱴ ᱨᱮ ᱪᱩᱡᱽ ᱵᱮᱱ, ᱟᱵᱮᱱᱟᱜ ᱥᱴᱮᱴ ᱪᱮᱫ ᱥᱴᱮᱴ ᱠᱟᱱᱟ᱾ ᱛᱚ ᱟᱹᱞᱤᱧ ᱡᱷᱟᱲᱠᱷᱚᱸᱰ ᱯᱟᱲᱟᱜ ᱠᱟᱱᱟ, ᱛᱚ ᱱᱚᱣᱟ ᱡᱷᱟᱲᱠᱷᱚᱸᱰ ᱞᱤᱧ ᱥᱤᱞᱮᱠᱴᱟ᱾ ᱡᱷᱟᱲᱠᱷᱚᱸᱰ ᱨᱮ ᱡᱮᱭᱥᱮ ᱵᱮᱱ ᱥᱤᱞᱮᱠᱴᱟ ᱛᱚ ᱯᱨᱚᱛᱮᱠ ᱰᱤᱥᱴᱨᱤᱠ ᱨᱮ, ᱭᱟᱱᱤ ᱥᱴᱮᱴ ᱨᱮ ᱟᱞᱟᱜᱽ ᱟᱞᱟᱜᱽ ᱥᱟᱭᱤᱴ ᱢᱮᱱᱟᱜᱼᱟ, ᱟᱞᱟᱜᱽ ᱟᱞᱟᱜᱽ ᱠᱩᱪᱷ ᱨᱩᱞ ᱨᱮᱜᱩᱞᱮᱥᱚᱱ ᱢᱮᱱᱟᱜᱼᱟ᱾ ᱛᱚ ᱟᱹᱞᱤᱧ ᱫᱚ ᱡᱷᱟᱲᱠᱷᱚᱸᱰ ᱨᱮᱭᱟᱜ ᱵᱟᱨᱮ ᱛᱮᱞᱤᱧ ᱞᱟᱹᱭ ᱟᱵᱮᱱᱟ ᱠᱤ ᱡᱷᱟᱲᱠᱷᱚᱸᱰ ᱨᱮ ᱪᱮᱫ ᱞᱮᱠᱟᱛᱮ ᱧᱮᱞ ᱫᱟᱲᱮᱭᱟᱜᱼᱟ ᱵᱮᱱ᱾ ᱟᱫᱟᱨ ᱥᱴᱮᱴ ᱨᱮ ᱡᱩᱫᱤ ᱟᱵᱮᱱ ᱰᱟᱭᱨᱮᱠᱴ ᱵᱮᱱ ᱳᱠᱮᱭᱟ ᱛᱚ ᱚᱴᱳᱢᱮᱴᱤᱠ ᱟᱵᱮᱱ PDF download ᱨᱮ ᱚᱯᱥᱮᱱ ᱮᱢᱚᱜ ᱠᱟᱱᱟ᱾ ᱟᱨ ᱱᱚᱣᱟ ᱡᱷᱟᱲᱠᱷᱚᱸᱰ ᱨᱮᱫᱚ ᱱᱚᱜᱼᱚ ᱱᱚᱝᱠᱟ ᱮᱢ ᱮᱱᱟ᱾ ᱛᱚ ᱩᱥᱠᱮ ᱵᱟᱫ ᱟᱵᱮᱱ ᱱᱚᱣᱟ ᱫᱚ ᱱᱚᱜᱼᱚ ᱱᱟ ᱠᱨᱚᱥ ᱪᱤᱱ ᱛᱮ ᱠᱟᱴᱟᱣ ᱠᱟᱜ ᱵᱮᱱ ᱰᱟᱭᱨᱮᱠᱴ᱾ ᱠᱨᱚᱥ ᱪᱤᱱ ᱛᱮ ᱠᱟᱴᱟᱣ ᱠᱮ ᱵᱟᱫ ᱟᱵᱮᱱ ᱱᱚᱣᱟ ᱛᱷᱚᱲᱟ ᱜᱟᱱ ᱞᱟᱛᱟᱨ ᱦᱤᱡᱩᱜ ᱵᱮᱱ᱾ ᱟᱨ ᱡᱩᱢ ᱠᱟᱛᱮ ᱵᱮᱱ ᱧᱮᱞᱟ ᱠᱤ ᱱᱚᱣᱟ ᱨᱮ ᱵᱚᱦᱩᱛ ᱮᱭᱥᱟ ᱢᱮᱱᱟᱜᱼᱟ᱾ ᱛᱚ ᱟᱵᱮᱱ ᱫᱚ ᱚᱱᱟ ᱫᱚ ᱠᱩᱪ ᱟᱞᱚ ᱵᱮᱱ ᱤᱭᱟᱹᱭᱟ, ᱱᱚᱜᱼᱚ ᱱᱚᱰᱮ ᱢᱮᱱᱟᱜᱼᱟ, ᱞᱟᱛᱟᱨ ᱨᱮ ᱪᱟᱞᱟᱜ ᱵᱮᱱ᱾ ᱟᱨ ᱟᱵᱮᱱᱟᱜ ᱡᱟᱦᱟᱸ ᱰᱤᱥᱴᱤᱠ ᱠᱟᱱᱟ, ᱚᱱᱟ ᱰᱤᱥᱴᱤᱠ ᱱᱚᱜᱼᱚᱭ ᱞᱟᱝ ᱱᱚᱣᱟ ᱴᱷᱮᱱ ᱥᱤᱞᱮᱠᱴ ᱵᱮᱱ ᱰᱤᱥᱴᱤᱠ᱾ ᱰᱤᱥᱴᱤᱠ ᱵᱟᱵᱮᱱ ᱥᱤᱞᱮᱠᱴ ᱨᱮᱦᱚᱸ ᱱᱚᱣᱟ ᱴᱷᱮᱱ ᱢᱮᱱᱟᱜᱼᱟ ᱥᱟᱨᱪ ᱤᱞᱮᱠᱴᱚᱨ ᱤᱱ ᱨᱳᱞ᱾ ᱯᱮᱦᱞᱮ ᱟᱹᱞᱤᱧ ᱫᱚᱞᱤᱧ ᱥᱟᱡᱮᱥᱚᱱ ᱵᱮᱱᱟ ᱠᱤ ᱰᱤᱥᱴᱤᱠ ᱥᱤᱞᱮᱠᱴ ᱵᱮᱱ ᱱᱚᱜᱼᱚ ᱱᱚᱰᱮ᱾ ᱦᱮᱸ᱾ ᱱᱚᱰᱮ ᱰᱤᱥᱴᱤᱠ ᱥᱤᱞᱮᱠᱴ ᱵᱮᱱ, ᱟᱹᱞᱤᱧᱟᱜ ᱫᱚ ᱦᱩᱭᱩᱜ ᱠᱟᱱᱟ ᱵᱳᱠᱟᱨᱳ, ᱛᱚ ᱵᱳᱠᱟᱨᱳ ᱞᱤᱧ ᱥᱤᱞᱮᱠᱴ ᱠᱮᱫᱟ᱾ ᱦᱚᱸ, ᱵᱳᱠᱟᱨᱳ ᱞᱤᱧ ᱥᱤᱞᱮᱠᱴ ᱠᱮᱫᱟ᱾ ᱟᱨ ᱵᱳᱠᱟᱨᱳ ᱥᱤᱞᱮᱠᱴ ᱠᱮ ᱵᱟᱫ ᱟᱵᱮᱱ ᱞᱟᱛᱟᱨ ᱨᱮᱵᱮᱱ ᱧᱮᱞ ᱮᱫᱟ ᱠᱤ search elector name in roll, ᱛᱚ ᱱᱚᱣᱟ ᱨᱮ ᱠᱞᱤᱠ ᱵᱮᱱ᱾ ᱩᱥᱠᱮ ᱵᱟᱫ ᱠᱩᱪ ᱟᱵᱮᱱᱟᱜ ᱱᱚᱜᱼᱚ ᱱᱚᱝᱠᱟ ᱤᱱᱴᱟᱨᱯᱷᱮᱥ ᱞᱟᱲᱟᱜᱼᱟ, ᱛᱚ ᱟᱵᱮᱱ ᱱᱚᱜᱼᱚ ᱱᱚᱰᱮ ᱠᱩᱪ ᱯᱷᱚᱨᱢ ᱯᱷᱤᱞᱟᱯ ᱦᱩᱭᱩᱜ ᱛᱟᱵᱮᱱᱟ᱾ ᱟᱨ ᱱᱚᱜᱼᱚᱭ ᱞᱤᱧ ᱩᱫᱩᱜ ᱟᱵᱮᱱ ᱠᱟᱱᱟ ᱯᱷᱟᱥᱴ ᱨᱮ, ᱡᱮᱭᱥᱮ ᱠᱤ ᱥᱤᱞᱮᱠᱴ ᱨᱳᱞ ᱴᱟᱭᱤᱯ, ᱛᱚ ᱥᱤᱞᱮᱠᱴ ᱨᱳᱞ ᱴᱟᱭᱤᱯ ᱨᱮᱫᱚ ᱱᱚᱣᱟ ᱢᱟᱫᱟᱨ ᱮᱢᱟᱜ ᱵᱮᱱ᱾ ᱩᱥᱠᱮ ᱵᱟᱫᱽ ᱞᱟᱛᱟᱨ ᱨᱮ ᱦᱩᱭᱩᱜ ᱠᱟᱱᱟ ᱢᱟᱫᱟᱨ ᱨᱳᱞ ᱫᱚ ᱢᱟᱫᱟᱨ ᱨᱳᱞ ᱜᱮ ᱛᱟᱦᱮᱱᱟ, ᱵᱳᱠᱟᱨᱳ ᱴᱷᱤᱠ ᱜᱮᱭᱟ, ᱜᱳᱢᱤᱭᱟ᱾ ᱛᱚ ᱚᱱᱟ ᱨᱮᱭᱟᱜ ᱵᱤᱫᱷᱟᱱ ᱥᱚᱵᱷᱟ ᱠᱷᱮᱛᱨᱚ ᱦᱩᱭᱩᱜ ᱠᱟᱱᱟ ᱵᱮᱨᱢᱚ, ᱵᱮᱨᱢᱚ᱾ ᱟᱨ ᱚᱱᱟ ᱫᱚ, ᱥᱚᱨᱤ, ᱵᱟᱨ ᱵᱟᱨ ᱦᱩᱭᱩᱜ ᱠᱟᱱᱟ᱾ ᱩᱥᱠᱮ ᱵᱟᱫᱽ ᱦᱩᱭᱩᱜ ᱠᱟᱱᱟ ᱠᱤ ᱟᱹᱞᱤᱧᱟᱜ ᱵᱮᱨᱢᱚ ᱠᱮ ᱵᱟᱫᱽ ᱟᱹᱞᱤᱧᱟᱜ ᱡᱟᱦᱟᱸᱴᱟᱜ ᱟᱹᱛᱩ ᱨᱮᱭᱟᱜ ᱧᱩᱛᱩᱢ, ᱚᱱᱟ ᱫᱚ ᱵᱷᱟᱥᱠᱤ ᱦᱩᱭᱩᱜ ᱠᱟᱱᱟ᱾ ᱛᱚ ᱟᱹᱞᱤᱧ ᱭᱟᱱᱤ ᱥᱟᱱᱟᱢ ᱡᱚᱛᱱᱟ ᱟᱹᱛᱩ ᱨᱮᱭᱟᱜ ᱧᱩᱛᱩᱢ ᱥᱟᱱᱟᱢ ᱜᱮ ᱱᱚᱰᱮ ᱩᱫᱩᱜ ᱛᱟᱵᱮᱱᱟ᱾ ᱚᱱᱟ ᱫᱚ ᱠᱚ ᱤᱭᱟᱹ ᱵᱟᱹᱱᱩᱜᱼᱟ᱾ ᱟᱵᱮᱱᱟᱜ ᱡᱟᱦᱟᱸ ᱴᱷᱮᱡ ᱥᱩᱨ ᱨᱮ ᱟᱵᱮᱱ ᱵᱟᱲᱟᱭ ᱫᱟᱵᱮᱱ ᱠᱤ ᱟᱹᱞᱤᱧ ᱱᱚᱰᱮ ᱵᱷᱳᱴ ᱞᱤᱧ ᱮᱢᱟᱜ ᱠᱟᱱᱟ, ᱛᱚ ᱚᱸᱰᱮ ᱫᱤᱥᱟᱹ ᱠᱟᱛᱮ ᱚᱸᱰᱮ ᱜᱮᱵᱮᱱ ᱮᱢᱟᱜᱼᱟ᱾ ᱦᱟᱭ ᱥᱠᱩᱞ ᱵᱷᱟᱥᱠᱤ, ᱱᱚᱜᱼᱚᱭ ᱟᱯᱜᱨᱮᱰ ᱦᱟᱭ ᱥᱠᱩᱞ ᱵᱷᱟᱥᱠᱤ᱾ ᱛᱚ ᱟᱹᱞᱤᱧ ᱱᱚᱜᱼᱚ ᱱᱟ ᱞᱤᱧ ᱴᱩᱰᱟᱹᱜ ᱮᱫᱟ᱾ ᱥᱮ ᱞᱮᱠᱟ ᱜᱮ ᱟᱯᱱᱟᱨ ᱡᱟᱦᱟᱸᱴᱟᱜ ᱛᱟᱦᱮᱱ ᱛᱟᱯᱮᱭᱟ, ᱛᱚ ᱚᱱᱟ ᱵᱚᱦᱩᱛ ᱥᱟᱨᱟ ᱢᱮᱱᱟᱜᱼᱟ᱾ ᱟᱯᱱᱟᱨ ᱯᱮᱦᱞᱮ ᱥᱴᱮᱴ ᱯᱮ ᱪᱩᱡᱟ, ᱯᱷᱤᱨ ᱰᱤᱥᱴᱨᱤᱠ ᱯᱮ ᱪᱩᱡᱟ, ᱩᱥᱠᱮ ᱵᱟᱫᱽ ᱟᱯᱱᱮ ᱡᱟᱦᱟᱸᱴᱟᱜ ᱨᱮᱵᱮᱱ ᱮᱢᱟᱜ ᱠᱟᱱᱟ, ᱚᱱᱟ ᱵᱮᱱ ᱤᱭᱟᱹ ᱫᱟᱲᱮᱭᱟᱜᱼᱟ᱾ ᱛᱚ ᱟᱹᱞᱤᱧ ᱱᱚᱜᱼᱚᱭ ᱟᱯᱱᱟᱨ ᱞᱤᱧ ᱮᱢᱟᱜ ᱠᱟᱱᱟ᱾ ᱩᱥᱠᱮ ᱵᱟᱫᱽ ᱱᱚᱜᱼᱚᱭ ᱠᱮᱯᱪᱟᱨ ᱨᱤᱯᱷᱨᱮᱥ ᱠᱟᱛᱮ ᱦᱮᱡ ᱟᱠᱟᱱᱟ ᱟᱯᱱᱟᱨ ᱜᱷᱩᱨᱟᱭ ᱛᱮ᱾ ᱟᱨ ᱡᱩᱫᱤ ᱠᱮᱯᱪᱟᱨ ᱡᱩᱫᱤ ᱵᱟᱝ ᱦᱤᱡᱩᱜᱼᱟ, ᱛᱚᱵᱮ ᱨᱤᱯᱷᱨᱮᱥ ᱨᱮᱭᱟᱜ ᱵᱚᱴᱚᱢ ᱢᱮᱱᱟᱜᱼᱟ, ᱚᱱᱟ ᱨᱮ ᱨᱤᱯᱷᱨᱮᱥ ᱫᱟᱲᱮᱭᱟᱜᱼᱟ᱾ ᱩᱥᱠᱮ ᱵᱟᱫᱽ ᱱᱚᱜᱼᱚᱭ ᱢᱟᱨᱟᱝ MUPVSK 2J᱾ ᱩᱥᱠᱮ ᱵᱟᱫᱽ ᱟᱢ ᱱᱚᱜᱼᱚᱭ ᱱᱚᱰᱮ ᱳᱠᱮ ᱢᱮᱱᱟᱜᱼᱟ, ᱳᱠᱮ ᱨᱮ ᱠᱞᱤᱠ ᱠᱟᱜ ᱵᱮᱱ᱾ ᱳᱠᱮ ᱨᱮ ᱡᱮᱭᱥᱮ ᱵᱮᱱ ᱠᱞᱤᱠ ᱠᱟᱛᱮ ᱱᱚᱜᱼᱚᱭ ᱞᱟᱝ ᱰᱟᱣᱩᱱᱞᱳᱰ ᱨᱮ ᱚᱯᱥᱚᱱ ᱮᱢᱟᱜ ᱠᱟᱱᱟ, ᱱᱚᱜᱼᱚᱭ ᱪᱮᱛᱟᱱ ᱨᱮᱦᱚᱸ ᱥᱟᱡᱮᱥᱚᱱ ᱮᱢᱚᱜ ᱠᱟᱱᱟ ᱠᱤ ᱰᱟᱣᱩᱱᱞᱳᱰ ᱨᱮᱭᱟᱜ ᱚᱴᱳᱢᱮᱴᱤᱠ᱾ ᱟᱹᱞᱤᱧ ᱦᱚᱞᱟ ᱞᱤᱧ ᱰᱟᱣᱩᱱᱞᱳᱰ ᱞᱮᱫᱟ ᱢᱤᱫᱴᱮᱡ, ᱡᱟᱦᱟᱸ ᱴᱷᱮᱡ ᱰᱳᱱᱟᱨ ᱞᱤᱧ ᱠᱟᱛᱷᱟᱭᱮᱫ ᱛᱟᱦᱮᱱᱟ ᱰᱟᱣᱩᱱᱞᱳᱰ ᱨᱮᱱᱟᱜ, ᱚᱱᱟ ᱤᱭᱟᱹᱛᱮ ᱚᱸᱰᱮ ᱫᱚ ᱵᱟᱝ ᱰᱟᱣᱩᱱᱞᱳᱰ ᱮᱱᱟ᱾ ᱟᱨ ᱱᱚᱣᱟ ᱫᱚ ᱱᱚᱜᱼᱚᱭ ᱞᱟᱝ ᱱᱟᱭᱟ ᱪᱤᱡᱽ ᱱᱚᱜᱼᱚ ᱱᱚᱝᱠᱟ ᱰᱟᱣᱩᱱᱞᱳᱰ ᱠᱮ ᱵᱟᱫᱽ ᱱᱚᱜᱼᱚᱭ ᱞᱟᱝ ᱟᱵᱮᱱ ᱥᱟᱡᱮᱥᱚᱱ ᱮᱢ ᱵᱮᱱᱟᱭ ᱠᱤ ᱱᱚᱜᱼᱚᱭ ᱞᱟᱝ ᱰᱟᱣᱩᱱᱞᱳᱰ ᱨᱮ ᱚᱯᱥᱚᱱ ᱮᱢᱟ᱾ ᱩᱥᱠᱮ ᱵᱟᱫᱽ ᱟᱵᱮᱱ ᱳᱯᱮᱱ ᱵᱮᱱ᱾ ᱱᱚᱜᱼᱚᱭ ᱞᱟᱝ ᱧᱮᱞ ᱫᱟᱯᱮ ᱠᱤ ᱟᱹᱞᱤᱧ ᱡᱟᱦᱟᱸᱴᱟᱜ ᱵᱷᱟᱥᱠᱤ ᱨᱮᱭᱟᱜ ᱞᱤᱧ ᱰᱟᱣᱩᱱᱞᱳᱰ ᱠᱮᱫᱟ, ᱛᱚ ᱱᱚᱜᱼᱚᱭ ᱞᱟᱝ ᱥᱟᱱᱟᱢ ᱵᱮᱨᱢᱚ, ᱱᱚᱜᱼᱚᱭ ᱞᱟᱝ ᱵᱤᱫᱷᱟᱱ ᱥᱚᱵᱷᱟ ᱪᱷᱮᱛᱨᱚ 35 ᱚᱞ ᱠᱟᱫᱟᱭ ᱵᱮᱨᱢᱚ᱾ ᱟᱨ ᱱᱚᱜᱼᱚᱭ ᱞᱟᱝ ᱧᱮᱞ ᱮᱫᱟ ᱠᱤ 1/1/2022 ᱨᱮ ᱰᱟᱣᱩᱱᱞᱳᱰ, ᱱᱚᱜᱼᱚᱭ ᱰᱟᱣᱩᱱᱞᱳᱰ ᱭᱟᱱᱤ ᱟᱨᱦᱟᱛ ᱛᱤᱛᱷᱤ, ᱟᱨ ᱱᱚᱜᱼᱚᱭ ᱞᱟᱝ 5/1/2022 ᱨᱮ ᱱᱚᱣᱟ ᱚᱞᱨᱮᱰᱤ ᱱᱚᱣᱟ ᱨᱤᱞᱤᱡᱽ ᱪᱩᱠᱟᱹᱣ ᱠᱟᱫᱟ᱾ ᱟᱨ ᱟᱠᱟ ᱟᱹᱛᱩ ᱫᱤᱥᱚᱢ ᱠᱟᱱᱟ, ᱨᱮᱣᱦᱟᱴᱟᱲ, ᱥᱩᱥᱟᱨᱤ, ᱯᱤᱯᱲᱟᱴᱟᱲ, ᱠᱟᱫᱢᱟᱴᱟᱲ, ᱜᱟᱲᱜᱟᱲ ᱠᱚᱪᱟ, ᱭᱳᱜᱤᱰᱤ, ᱤᱱᱟᱹᱜ ᱟᱹᱛᱩ ᱨᱮᱱ ᱡᱮᱛᱱᱟ ᱜᱮ ᱦᱚᱲ ᱢᱮᱱᱟᱜ ᱠᱚᱣᱟ ᱱᱚᱣᱟ ᱵᱷᱳᱴᱟᱨ ᱞᱤᱥᱴ ᱨᱮ, ᱚᱴᱳᱢᱮᱴᱤᱠ ᱱᱚᱣᱟ ᱨᱮ ᱩᱱᱠᱩᱣᱟᱜ ᱧᱩᱛᱩᱢ ᱞᱤᱥᱴ ᱢᱮᱱᱟᱜᱼᱟ᱾ ᱟᱨ ᱯᱤᱱ ᱠᱳᱰ ᱛᱤᱱᱟᱹᱜ ᱠᱟᱱᱟ, 827302, ᱭᱟᱱᱤ ᱥᱟᱱᱟᱢ ᱱᱚᱣᱟ ᱴᱷᱮᱡ ᱰᱤᱴᱮᱞ ᱟᱵᱮᱱᱟᱜ ᱩᱫᱩᱜ ᱛᱟᱵᱮᱱᱟ, ᱱᱚᱣᱟ ᱡᱩᱢ ᱠᱟᱛᱮ ᱦᱚᱸᱵᱮᱱ ᱧᱮᱞ ᱫᱟᱲᱮᱭᱟᱜᱼᱟ᱾ ᱟᱨ ᱱᱚᱣᱟ ᱱᱚᱣᱟ ᱡᱮᱛᱱᱟ ᱢᱮᱱᱟᱜᱼᱟ ᱥᱟᱱᱟᱢ ᱟᱵᱮᱱ ᱱᱚᱣᱟ ᱫᱚ ᱟᱹᱛᱩ ᱫᱤᱥᱚᱢ ᱡᱟᱦᱟᱸᱴᱟᱜ ᱠᱚ ᱢᱮᱛᱟᱜ ᱠᱟᱱᱟ ᱠᱤ ᱟᱵᱮᱱ ᱡᱮᱭᱥᱮ ᱱᱚᱣᱟ ᱯᱩᱨᱟᱹ ᱞᱳᱠᱮᱥᱚᱱ ᱩᱫᱩᱜ ᱮᱫᱟᱭ ᱱᱚᱜᱼᱚᱭ ᱞᱟᱝ ᱠᱤ ᱟᱠᱟ ᱵᱟᱥᱠᱮ ᱥᱠᱩᱞ ᱨᱮ ᱱᱚᱣᱟ ᱢᱮᱱᱟᱜᱼᱟ᱾ ᱟᱨ ᱟᱯᱱᱟᱨ ᱥᱠᱩᱞ ᱨᱮ ᱡᱟᱦᱟᱸᱴᱟᱜ ᱵᱷᱳᱴ ᱦᱚᱸ ᱦᱩᱭᱩᱜ ᱛᱟᱵᱮᱱᱟ, ᱚᱱᱟ ᱦᱚᱸ ᱱᱚᱜᱼᱚᱭ ᱞᱟᱝ ᱪᱤᱱᱦᱤᱛ ᱠᱟᱜ ᱠᱟᱱᱟ᱾ ᱛᱚ ᱟᱵᱮᱱ ᱱᱚᱜᱼᱚ ᱱᱚᱝᱠᱟ, ᱟᱨ ᱚᱱᱟᱨᱮ ᱡᱟᱦᱟᱸᱭ ᱡᱩᱫᱤ ᱵᱟᱭ ᱵᱟᱲᱟᱭᱟ ᱠᱤ ᱤᱧᱟᱹᱜ ᱵᱷᱳᱴᱟᱨ ᱞᱤᱥᱴ ᱨᱮ ᱚᱠᱟ ᱴᱷᱮᱡ ᱢᱮᱱᱟᱜᱼᱟ, ᱛᱚ ᱚᱱᱟᱨᱮ ᱯᱩᱨᱟᱹ ᱱᱚᱜᱼᱚᱭ ᱱᱟᱪᱮ ᱯᱩᱨᱟᱹ ᱱᱚᱣᱟ ᱨᱮᱭᱟᱜ ᱞᱳᱠᱮᱥᱚᱱ ᱦᱚᱸ ᱩᱫᱩᱜ ᱩᱛᱟᱹᱨ ᱠᱮᱫᱟ ᱠᱤ ᱪᱮᱫ ᱞᱮᱠᱟᱛᱮ ᱟᱵᱮᱱ ᱧᱮᱞ ᱫᱟᱲᱮᱭᱟᱜ ᱵᱮᱱ, ᱪᱮᱫ ᱞᱮᱠᱟᱛᱮ ᱵᱟᱝ᱾ ᱟᱨ ᱩᱥᱠᱮ ᱵᱟᱫ ᱡᱮᱭᱥᱮ ᱡᱮᱭᱥᱮ ᱞᱟᱛᱟᱨ ᱥᱮᱫ ᱵᱮᱱ ᱪᱟᱞᱟᱜᱼᱟ, ᱛᱚ ᱚᱱᱟ ᱨᱮᱭᱟᱜ ᱯᱩᱨᱟᱹ ᱰᱤᱴᱮᱞ ᱮᱢᱚᱜ ᱠᱟᱱᱟ᱾ ᱟᱨ ᱱᱚᱣᱟ ᱡᱮᱭᱥᱮ ᱠᱤ ᱱᱚᱣᱟ ᱫᱚ ᱦᱩᱭᱩᱜ ᱠᱟᱱᱟ ᱟᱵᱮᱱᱟᱜ, ᱟᱵᱮᱱ ᱡᱮᱭᱥᱮ ᱚᱱᱞᱟᱭᱤᱱ ᱛᱮᱵᱮᱱ ᱧᱮᱞ ᱮᱫᱟ ᱠᱟᱹᱦᱤᱛᱮ ᱱᱚᱣᱟ ᱫᱚ ᱟᱵᱮᱱ ᱵᱷᱳᱴᱟᱨ ᱞᱤᱥᱴ ᱨᱮᱭᱟᱜ ᱯᱷᱳᱴᱳ ᱵᱟᱭ ᱮᱢᱟᱜ ᱠᱟᱱᱟ᱾ ᱟᱨ ᱟᱵᱮᱱ ᱧᱮᱞ ᱫᱟᱲᱮᱭᱟᱜᱼᱟ ᱠᱤ ᱯᱩᱨᱟᱹ ᱱᱚᱣᱟ ᱟᱹᱛᱩ ᱡᱮᱛᱱᱟ ᱢᱮᱱᱟᱜᱼᱟ, ᱥᱩᱥᱟᱨᱤ, ᱜᱟᱲᱜᱟᱲ ᱠᱚᱪᱟ, ᱚᱱᱟ ᱨᱮᱭᱟᱜ ᱥᱟᱱᱟᱢ ᱰᱤᱴᱮᱞ ᱢᱮᱱᱟᱜᱼᱟ᱾ ᱟᱯᱱᱟᱨ ᱡᱟᱦᱟᱸ ᱟᱹᱛᱩ ᱨᱮᱭᱟᱜ ᱞᱤᱥᱴ ᱠᱚ ᱠᱟᱱᱟ, ᱚᱱᱟ ᱴᱳᱴᱟᱞ ᱞᱤᱥᱴ ᱵᱮᱱ ᱧᱮᱞ ᱫᱟᱲᱮᱭᱟᱜᱼᱟ᱾ ᱟᱨ ᱚᱠᱚᱭᱟᱜ ᱵᱟᱹᱱᱩᱜᱼᱟ, ᱚᱠᱚᱭᱟᱜ ᱢᱮᱱᱟᱜᱼᱟ᱾ ᱟᱨ ᱟᱵᱮᱱ ᱫᱚ ᱵᱷᱳᱴᱟᱨ ᱞᱤᱥᱴ ᱠᱟᱜᱚᱡᱽ ᱨᱮ ᱫᱚᱨᱠᱟᱨ ᱜᱮ ᱵᱟᱝ, ᱰᱟᱭᱨᱮᱠᱴ ᱢᱳᱵᱟᱭᱤᱞ ᱛᱮᱜᱮ ᱵᱮᱱ ᱧᱮᱞ ᱫᱟᱲᱮᱭᱟᱜᱼᱟ᱾ ᱛᱚ ᱜᱟᱛᱮ ᱠᱚ, ᱟᱥᱟᱭ ᱫᱟᱞᱤᱧ ᱠᱤ ᱟᱵᱮ ᱠᱚ ᱱᱚᱣᱟ ᱵᱷᱤᱰᱤᱭᱳ ᱪᱮᱫ ᱞᱮᱠᱟᱛᱮ PDF ᱯᱮ ᱰᱟᱣᱩᱱᱞᱳᱰ ᱫᱟᱲᱮᱭᱟᱜᱼᱟ, ᱚᱱᱟ ᱠᱚᱯᱮ ᱧᱮᱞ ᱠᱟᱛᱮ ᱯᱮ ᱵᱩᱡᱽ ᱫᱟᱲᱮᱭᱟᱫᱟ᱾ ᱜᱟᱛᱮ ᱠᱚᱯᱮ ᱧᱮᱞ ᱠᱮᱫᱟ ᱠᱤ ᱠᱨᱳᱢ ᱵᱨᱟᱣᱡᱟᱨ ᱠᱷᱚᱱ ᱪᱮᱫ ᱞᱮᱠᱟᱛᱮ ᱟᱯᱮ ᱵᱷᱳᱴᱟᱨ ᱞᱤᱥᱴ ᱨᱮᱭᱟᱜ PDF ᱯᱮ ᱰᱟᱣᱩᱱᱞᱳᱰ ᱫᱟᱲᱮᱭᱟᱜᱼᱟ ᱟᱨ ᱟᱯᱱᱟᱨ ᱟᱹᱛᱩ ᱨᱮᱭᱟᱜ ᱪᱮᱫ ᱞᱮᱠᱟᱛᱮ ᱵᱷᱳᱴᱟᱨ ᱞᱤᱥᱴ ᱯᱮ ᱧᱮᱞ ᱫᱟᱲᱮᱭᱟᱜᱼᱟ ᱟᱨ ᱟᱯᱱᱟᱨ ᱧᱩᱛᱩᱢ ᱦᱚᱸ ᱚᱱᱟ ᱵᱷᱳᱴᱟᱨ ᱞᱤᱥᱴ ᱨᱮᱵᱚᱱ ᱧᱮᱞ ᱫᱟᱲᱮᱭᱟᱜᱼᱟ, ᱛᱟᱠᱤ ᱱᱮᱠᱥᱴ ᱤᱞᱮᱠᱥᱚᱱ ᱨᱮ ᱟᱵᱚᱣᱟᱜ ᱧᱩᱛᱩᱢ ᱟᱞᱚ ᱯᱩᱪᱩᱡᱚᱜ ᱢᱟ᱾ ᱟᱨ ᱡᱩᱫᱤ ᱟᱹᱞᱤᱧᱟᱜ ᱵᱷᱤᱰᱤᱭᱳ ᱯᱮ ᱠᱩᱥᱤᱭᱟᱜᱼᱟ ᱟᱨ ᱪᱟᱦᱮ ᱠᱩᱪ ᱥᱟᱡᱮᱥᱚᱱ ᱢᱮᱱᱟᱜ ᱛᱟᱠᱚ, ᱠᱚᱢᱮᱱᱴ ᱵᱚᱠᱥ ᱨᱮ ᱠᱚᱢᱮᱱᱴ ᱠᱟᱛᱟᱞᱤᱧ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱢᱤᱫᱴᱮᱡ ᱞᱟᱭᱤᱠ ᱫᱚ ᱡᱟᱹᱨᱩᱲ ᱯᱮ ᱫᱟᱵᱟᱣ ᱛᱚᱨᱟ᱾ ᱟᱨ ᱡᱩᱫᱤ ᱱᱚᱝᱠᱟ ᱜᱮ ᱴᱮᱠᱱᱤᱠᱮᱞ ᱵᱟᱨᱮᱛᱮ ᱵᱷᱤᱰᱤᱭᱳ ᱡᱚᱞᱫᱤ ᱥᱮ ᱡᱚᱞᱫᱤ ᱧᱟᱢ ᱞᱟᱹᱜᱤᱫ ᱟᱹᱞᱤᱧᱟᱜ ᱪᱮᱱᱮᱞ ᱫᱚ ᱥᱟᱵᱥᱠᱨᱟᱭᱤᱵ ᱫᱚᱦᱚ ᱠᱟᱛᱟᱞᱤᱧ ᱯᱮ ᱟᱨ ᱵᱟᱜᱟᱞ ᱨᱮ ᱵᱮᱞ ᱟᱭᱠᱚᱱ ᱜᱷᱟᱱᱴᱤ ᱫᱚ ᱫᱟᱵᱟᱣ ᱛᱚᱨᱟ ᱠᱟᱜ ᱯᱮ, ᱛᱟᱠᱤ ᱟᱯᱮ ᱠᱚ ᱥᱟᱢᱟᱝ ᱨᱮ ᱡᱚᱞᱫᱤ ᱥᱮ ᱡᱚᱞᱫᱤ ᱱᱟᱭᱟ ᱵᱷᱤᱰᱤᱭᱳ ᱱᱳᱴᱤᱯᱷᱤᱠᱮᱥᱚᱱ ᱛᱩᱨᱟᱹᱱᱛ ᱥᱮᱴᱮᱨ ᱯᱮ᱾ ᱛᱚᱵᱮ ᱛᱮᱦᱮᱧ ᱜᱮ ᱱᱤᱱᱟᱹᱜ ᱜᱮ ᱵᱷᱤᱰᱤᱭᱳ ᱫᱚ᱾ ᱡᱟᱭ ᱦᱤᱱᱫ, ᱡᱚᱦᱟᱨ᱾